ᱜᱤᱫᱽᱨᱟᱹ ᱜᱮ ᱱᱤᱛ ᱦᱚᱸ ᱵᱟᱭ ᱦᱮᱡ ᱞᱮᱱᱟ, ᱪᱮᱫ ᱪᱚᱭ ᱪᱮᱠᱟᱭᱮ? ᱦᱮᱡ ᱛᱮ ᱦᱮᱡ ᱦᱚᱪᱚᱣᱟᱱᱟᱭ ᱥᱮ, ᱮᱠᱫᱚᱢ ᱯᱩᱨᱟᱹ ᱦᱤᱥᱟᱹᱵ ᱠᱟᱛᱮ ᱤᱧ ᱯᱟᱲᱦᱟᱣᱮᱭᱟ᱾ ᱱᱤᱛ ᱦᱚᱸ ᱵᱟᱭ ᱦᱮᱡ ᱞᱮᱱᱟ, ᱦᱮᱡ ᱛᱮ ᱦᱮᱡ ᱦᱚᱪᱚᱣᱟᱱᱟᱭ ᱥᱮ᱾ ᱦᱟᱯᱳᱭ ᱠᱟᱹᱴᱤᱡ ᱫᱩᱲᱩᱵ ᱞᱮᱱ ᱜᱤᱧ᱾ ᱫᱷᱩᱢ ᱫᱷᱩᱢ ᱫᱷᱩᱢ᱾ ᱜᱚᱝᱠᱮ ᱡᱚᱦᱟᱨ ᱜᱮ᱾ ᱟᱨ ᱠᱚᱫᱚ ᱜᱤᱫᱽᱨᱟᱹ ᱫᱚᱠᱚ ᱚᱠᱟᱭᱮᱱᱟ? ᱪᱚᱞᱚ ᱪᱚᱞᱚ, ᱫᱩᱲᱩᱵ ᱢᱮ ᱟᱢᱟᱜ ᱥᱤᱴ ᱨᱮ᱾ ᱮᱠᱮ ᱛᱚ ᱵᱤᱞᱚᱢ ᱠᱟᱛᱮᱢ ᱦᱤᱡᱩᱜ ᱠᱟᱱᱟ, ᱱᱤᱛ ᱜᱮ ᱫᱩᱲᱩᱵ ᱢᱮ᱾ ᱟᱨ ᱜᱤᱫᱽᱨᱟᱹ ᱠᱚᱫᱚ ᱵᱟᱝ ᱠᱚ ᱦᱤᱡᱩᱜᱼᱟ, ᱵᱩᱡᱷᱟᱹᱣ ᱠᱮᱫᱟᱢ? ᱟᱢ ᱢᱚᱡᱽ ᱛᱮᱧ ᱯᱟᱲᱦᱟᱣ ᱢᱮᱭᱟ᱾ ᱤᱧ ᱢᱚᱡᱽ ᱛᱮ? ᱵᱟᱯ ᱨᱮ, ᱪᱮᱫ ᱞᱮᱠᱟᱨᱮ ᱯᱟᱲᱦᱟᱣ ᱟᱫᱚ ᱢᱚᱡᱽ ᱛᱮᱫᱚ? ᱮᱠᱟᱞ ᱛᱮ ᱯᱩᱨᱟᱹᱯᱩᱨᱤ ᱯᱟᱲᱦᱟᱣᱤᱧᱟᱢ ᱥᱮ ᱪᱮᱫ? ᱟᱪᱪᱷᱟ ᱜᱚᱝᱠᱮ, ᱱᱚᱰᱮ ᱤᱧ ᱢᱚᱛᱚ ᱪᱮᱫᱟᱜ ᱮᱢ ᱦᱚᱦᱚ ᱟᱠᱟᱫᱤᱧᱟ? ᱡᱟᱦᱟᱱᱟᱜ ᱚᱱᱠᱟᱱᱟᱜ ᱥᱤᱨᱯᱟᱹ ᱠᱚᱢ ᱤᱢᱟᱹᱧᱟ? ᱵᱟᱝ ᱵᱟᱝ, ᱚᱱᱟ ᱠᱚᱫᱚ ᱪᱮᱫ ᱦᱚᱸ ᱵᱟᱝ ᱠᱟᱱᱟ᱾ ᱟᱢ ᱟᱭᱳᱭ ᱞᱟᱹᱭ ᱟᱠᱟᱫᱤᱧᱟ ᱡᱮ ᱯᱨᱟᱭᱵᱷᱮᱴ ᱯᱟᱲᱦᱟᱣᱮᱢ ᱤᱧᱨᱮᱱ ᱜᱤᱫᱽᱨᱟᱹ, ᱮᱠᱟᱞ ᱜᱮ ᱚᱲᱟᱜ ᱨᱮ ᱵᱟᱭ ᱯᱟᱲᱦᱟᱜ ᱠᱟᱱᱟ᱾ ᱚᱱᱟ ᱦᱚᱛᱮᱡ ᱛᱮ ᱱᱚᱰᱮ ᱟᱢ ᱮᱠᱷᱟᱭᱤᱧ ᱯᱟᱲᱦᱟᱣ ᱢᱮᱭᱟ᱾ ᱟᱨᱮ ᱜᱚᱝᱠᱮ, ᱥᱠᱩᱞ ᱨᱮᱢᱟ ᱯᱩᱨᱟᱹ ᱫᱤᱱ ᱜᱮᱢ ᱯᱟᱲᱦᱟᱣᱤᱧ ᱠᱟᱱ, ᱟᱨᱦᱚᱸ ᱱᱤᱛᱚᱜ ᱯᱟᱲᱦᱟᱣᱤᱧᱟᱹ? ᱠᱟᱹᱴᱤᱡ ᱮᱱᱮᱡ ᱥᱮ ᱠᱷᱮᱞᱳᱰ ᱫᱚ ᱵᱟᱝ ᱜᱮ ᱦᱩᱭᱩᱜᱼᱟ ᱥᱮ ᱪᱮᱫ ᱤᱧᱟᱹᱜ ᱫᱚ? ᱜᱤᱫᱽᱨᱟᱹ, ᱟᱸᱡᱚᱢ ᱢᱮ, ᱠᱷᱮᱞᱳᱜ ᱟᱢ, ᱮᱱᱮᱡ ᱟᱢ, ᱞᱮᱞᱦᱟ ᱵᱮᱱᱟᱜ ᱟᱢ, ᱯᱟᱲᱦᱟᱜ ᱟᱢ, ᱚᱞᱚᱜ ᱟᱢ, ᱪᱟᱞᱟᱠ ᱵᱮᱱᱟᱜ ᱟᱢ᱾ ᱫᱷᱩᱨ, ᱱᱚᱣᱟ ᱥᱟᱭᱨᱤ ᱠᱚᱫᱚ ᱤᱧ ᱫᱚ ᱟᱞᱚᱢ ᱟᱸᱡᱚᱢᱤᱧᱟ ᱜᱚᱝᱠᱮ᱾ ᱱᱚᱣᱟ ᱫᱚ ᱡᱚᱛᱚ ᱯᱚᱭᱥᱟ ᱢᱟᱨᱟᱣ ᱨᱮᱭᱟᱜ ᱯᱞᱮᱱᱤᱝ ᱠᱟᱱᱟ᱾ ᱯᱚᱭᱥᱟ ᱢᱟᱨᱟᱣ ᱞᱟᱹᱜᱤᱫ ᱤᱧ ᱯᱨᱟᱭᱵᱷᱮᱴ ᱮᱢ ᱯᱟᱲᱦᱟᱣᱤᱧ ᱠᱟᱱᱟ, ᱛᱟᱭ ᱥᱮ? ᱛᱷᱤᱨᱚᱜ ᱢᱮ, ᱛᱷᱤᱨᱚᱜ ᱢᱮ, ᱦᱟᱯᱳᱭ, ᱦᱟᱯᱳᱭ, ᱫᱚᱢᱮ ᱠᱟᱛᱷᱟᱢ ᱨᱚᱲ ᱮᱫᱟ᱾ ᱤᱧᱟᱹᱜ ᱠᱟᱛᱷᱟ ᱟᱸᱡᱚᱢ ᱞᱮᱢ᱾ ᱱᱚᱣᱟ ᱯᱨᱟᱭᱵᱷᱮᱴ ᱫᱚ ᱤᱧ ᱛᱮᱫᱚ ᱵᱟᱹᱧ ᱯᱟᱲᱦᱟᱣ ᱢᱮᱭᱟ᱾ ᱟᱢ ᱟᱭᱳᱭ ᱢᱮᱱ ᱠᱟᱫᱤᱧᱟ, ᱤᱧᱤᱡ ᱵᱮᱴᱟ ᱯᱟᱲᱦᱟᱣᱮᱢ, ᱚᱲᱟᱜ ᱨᱮ ᱮᱠᱟᱞ ᱜᱮ ᱵᱟᱭ ᱯᱟᱲᱦᱟᱣᱟ᱾ ᱚᱱᱟ ᱦᱚᱛᱮᱡ ᱛᱮ ᱥᱠᱩᱞ ᱪᱷᱩᱴᱤ ᱠᱟᱛᱮ ᱟᱢ ᱯᱨᱟᱭᱵᱷᱮᱴ ᱤᱧ ᱯᱟᱲᱦᱟᱣ ᱢᱮᱭᱟ᱾ ᱵᱩᱡᱽ ᱠᱮᱫᱟᱢ ᱥᱮ ᱵᱟᱝ? ᱦᱮᱸ, ᱵᱩᱡᱽ ᱫᱚᱧ ᱵᱩᱡᱽ ᱠᱮᱫ ᱜᱮᱭᱟ᱾ ᱤᱧ ᱟᱭᱳ ᱦᱚᱸ ᱪᱮᱫ ᱤᱧ ᱢᱮᱛᱟᱭᱟ? ᱩᱱᱟᱹᱜ ᱯᱟᱲᱦᱟᱣ ᱠᱟᱛᱮ ᱪᱮᱫ ᱤᱧ ᱪᱮᱠᱟᱭᱟ? ᱯᱟᱲᱦᱟᱣ ᱠᱟᱛᱮ ᱨᱮᱦᱚᱸ ᱢᱤᱫ ᱛᱷᱟᱹᱨᱤ ᱜᱮ ᱫᱟᱠᱟ, ᱟᱨ ᱵᱟᱝ ᱯᱟᱲᱦᱟᱣ ᱠᱟᱛᱮ ᱨᱮᱦᱚᱸ ᱥᱮ ᱢᱤᱫ ᱛᱷᱟᱹᱨᱤ ᱫᱟᱠᱟ ᱜᱤᱧ ᱡᱚᱢᱟ᱾ ᱯᱟᱲᱦᱟᱜ ᱢᱮ, ᱯᱟᱲᱦᱟᱜ ᱢᱮ, ᱦᱤᱡᱩᱜ ᱠᱟᱱ ᱪᱟᱸᱫᱚ ᱠᱷᱚᱱᱟᱜ ᱜᱮ ᱵᱤᱱᱤᱰ ᱮᱛᱚᱦᱚᱵᱚᱜᱼᱟ᱾ ᱵᱟᱢ ᱯᱟᱲᱦᱟᱣ ᱞᱮᱠᱷᱟᱡ ᱪᱮᱠᱟᱛᱮ ᱯᱚᱨᱤᱠᱠᱷᱟ ᱫᱚᱢ ᱮᱢᱟ? ᱪᱮᱠᱟᱛᱮᱢ ᱯᱟᱥᱟ? ᱫᱷᱩᱨ, ᱯᱟᱲᱦᱟᱣ ᱨᱮᱭᱟᱜ ᱪᱮᱫ ᱞᱟᱹᱠᱛᱤ? ᱟᱢ ᱢᱮᱱᱟᱜ ᱢᱮᱭᱟ ᱛᱚ, ᱵᱤᱱᱟᱹ ᱯᱟᱲᱦᱟᱣ ᱛᱮᱜᱮᱧ ᱯᱟᱥᱟ᱾ ᱵᱤᱱᱟᱹ ᱯᱟᱲᱦᱟᱣ ᱛᱮᱢ ᱯᱟᱥᱟ? ᱱᱚᱣᱟ ᱫᱚ ᱪᱮᱫ ᱫᱟᱠᱟ ᱡᱚᱢ ᱠᱟᱱᱟ ᱥᱮ ᱪᱮᱫ? ᱫᱟᱠᱟᱢ ᱡᱚᱢ ᱠᱮᱫᱟ, ᱦᱩᱭᱱᱟ, ᱯᱟᱥ ᱠᱮᱫᱟᱢ᱾ ᱵᱟᱝ ᱜᱚᱝᱠᱮ, ᱟᱢ ᱜᱮᱢ ᱯᱟᱥ ᱠᱤᱧᱟᱹ᱾ ᱤᱧᱤᱧ ᱯᱟᱥ ᱠᱟᱢᱟ? ᱵᱟᱦ, ᱟᱹᱰᱤ ᱢᱚᱡᱽ ᱜᱮᱢ ᱧᱮᱞᱚᱜ ᱠᱟᱱᱟ᱾ ᱪᱤᱞᱤ ᱠᱟᱱ ᱛᱮᱢ ᱟᱢ ᱫᱚ, ᱤᱧᱤᱧ ᱯᱟᱥ ᱠᱟᱢᱟ? ᱦᱳᱭ ᱜᱚᱝᱠᱮ, ᱟᱢ ᱜᱮᱢ ᱯᱟᱥ ᱠᱤᱧᱟᱹ᱾ ᱟᱨᱮ, ᱤᱧ ᱫᱚ ᱪᱤᱠᱟᱛᱤᱧ ᱯᱟᱥ ᱠᱟᱢᱟ? ᱜᱚᱝᱠᱮ, ᱦᱚᱞᱟ ᱴᱩᱨᱠᱟᱹᱣᱟᱜ ᱫᱚᱠᱟᱱ ᱨᱮ ᱟᱢ ᱟᱨ ᱨᱩᱢᱟ ᱢᱮᱢ ᱢᱤᱫ ᱥᱟᱶᱛᱮ ᱢᱤᱥᱴᱤ ᱵᱤᱱ ᱡᱚᱢᱮᱫ ᱛᱟᱦᱮᱱᱟ᱾ ᱨᱩᱢᱟ ᱢᱮᱢ ᱢᱤᱥᱴᱤᱢ ᱟᱡᱚᱣᱟᱭ ᱠᱟᱱ ᱛᱟᱦᱮᱱᱟ, ᱛᱚᱠᱷᱚᱱᱤᱧ ᱧᱮᱞ ᱠᱟᱜ ᱵᱤᱱᱟ, ᱯᱷᱳᱴᱳ ᱦᱚᱧ ᱛᱩᱞᱟᱹᱣ ᱠᱟᱜ ᱠᱚᱣᱟ᱾ ᱱᱤᱛ ᱟᱢ ᱢᱟᱢ ᱵᱟᱯᱞᱟ ᱟᱠᱟᱱ, ᱤᱧ ᱱᱚᱣᱟ ᱯᱷᱳᱴᱳ ᱚᱲᱟᱜ ᱨᱤᱧ ᱩᱫᱩᱜ ᱠᱚᱣᱟ ᱥᱮᱢ ᱯᱟᱥ ᱠᱤᱧᱟᱹ? ᱞᱟᱹᱭ ᱢᱮ᱾ ᱯᱚᱨᱤᱠᱠᱷᱟ ᱨᱮ ᱡᱩᱫᱤ ᱵᱟᱢ ᱠᱤᱧᱟᱹ ᱯᱟᱥ, ᱛᱚᱵᱮ ᱠᱷᱟᱱ ᱟᱢᱟᱜ ᱫᱚ ᱦᱩᱭᱩᱜᱼᱟ ᱵᱟᱥ᱾